ᱠᱤᱝᱯᱷᱤᱥᱟᱨ FC ᱯᱚᱴᱠᱟ ᱦᱮᱯ ᱦᱮᱯ ᱦᱩᱨᱮ! ᱠᱤᱝᱯᱷᱤᱥᱟᱨ FC ᱯᱚᱴᱠᱟ ᱦᱮᱯ ᱦᱮᱯ! ᱞᱟᱹᱰᱩ ᱠᱚᱯᱮ ᱮᱢᱟᱫᱤᱧᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱵᱟᱥᱟᱜ ᱜᱮ ᱵᱟᱯᱮ ᱢᱮᱱᱮᱜᱼᱟ, ᱵᱟᱥᱟᱜ ᱜᱮ ᱵᱟᱯᱮ ᱢᱮᱱᱮᱜᱼᱟ᱾ ᱵᱟᱥᱟᱜ᱾ ᱥᱟᱹᱫᱷᱩ ᱫᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱛᱟᱵᱚᱱ ᱵᱮᱝᱜᱚᱞ ᱫᱤᱥᱚᱢ ᱦᱮᱡ ᱦᱩᱭ ᱟᱠᱟᱱᱟ, ᱟᱹᱰᱤ ᱥᱟᱺᱜᱤᱧ, ᱟᱹᱰᱤ ᱫᱤᱱ ᱯᱚᱨᱮ ᱱᱟᱦᱟᱜ ᱵᱮᱝᱜᱚᱞ ᱫᱤᱥᱚᱢ ᱨᱮᱞᱟ ᱥᱮᱴᱮᱨ ᱦᱩᱭ ᱟᱠᱟᱱᱟ᱾ ᱟᱨ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱚᱥᱛᱤᱭᱟ᱾ ᱟᱨ ᱮᱛᱚᱦᱚᱵ ᱢᱮᱪ ᱫᱚ ᱱᱟᱦᱟᱜ ᱞᱮ ᱮᱱᱮᱡ ᱠᱮᱜᱼᱟ᱾ ᱟᱨ ᱛᱮᱦᱮᱧᱟᱜ ᱢᱮᱪ ᱨᱮᱫᱚ ᱤᱧ ᱫᱚ ᱞᱩᱵᱩ ᱞᱩᱴᱷᱩ ᱟᱠᱟᱱᱟᱹᱧ ᱛᱟᱵᱚᱱ ᱦᱟᱸᱜ, ᱢᱟᱱᱮ ᱫᱟᱜ ᱵᱳᱛᱚᱞ ᱠᱚᱧ ᱥᱩᱨ ᱵᱟᱲᱟ ᱟᱠᱚ ᱠᱟᱱᱟ ᱯᱞᱮᱭᱟᱨ ᱠᱚ, ᱮᱠᱥᱴᱨᱟ ᱯᱞᱮᱭᱟᱨ᱾ ᱟᱫᱚ ᱢᱩᱪᱟᱹᱫ ᱢᱩᱪᱟᱹᱫ ᱡᱚᱠᱷᱟᱡ ᱤᱧ ᱵᱚᱞᱚ ᱧᱚᱜ ᱞᱮᱱᱟ ᱯᱨᱚᱛᱷᱚᱢ ᱮᱱᱮᱡ ᱨᱮ, ᱮᱛᱚᱦᱚᱵ ᱮᱱᱮᱡ, ᱟᱨ ᱯᱨᱚᱛᱷᱚᱢ ᱮᱱᱮᱡ ᱫᱚ ᱵᱩᱵᱟᱹᱭ 11 ᱥᱟᱞᱟᱜ ᱛᱟᱦᱮᱸ ᱞᱮᱱᱟ᱾ ᱟᱫᱚ ᱫᱟᱲᱮᱭᱮᱱᱟᱞᱮ ᱵᱟᱨᱭᱟ ᱜᱳᱞ ᱛᱮ᱾ ᱟᱨ ᱯᱨᱚᱛᱷᱚᱢ ᱨᱮ ᱢᱤᱫᱴᱟᱝ ᱜᱳᱞ ᱠᱮᱜᱼᱟ ᱨᱚᱧᱡᱤᱛ, ᱟᱨ ᱥᱮᱠᱮᱱᱰ ᱨᱮ ᱢᱩᱪᱟᱹᱫ ᱢᱩᱪᱟᱹᱫ ᱡᱚᱠᱷᱟᱡ ᱤᱧ ᱵᱚᱞᱚᱭᱮᱱᱟ, ᱩᱱ ᱡᱚᱠᱷᱟᱡ ᱢᱤᱫᱴᱟᱝ ᱜᱳᱞ ᱠᱮᱜᱼᱟ᱾ ᱟᱫᱚ ᱛᱮᱦᱮᱧ ᱫᱚ ᱞᱩᱵᱩ ᱞᱩᱴᱷᱩ ᱛᱟᱵᱚᱱ, ᱟᱨ ᱤᱧ ᱦᱚᱸ ᱩᱱᱟᱹᱜ ᱯᱷᱤᱴ ᱨᱮ ᱵᱟᱹᱪᱩᱜ ᱤᱧᱟ, ᱚᱱᱟ ᱦᱤᱥᱟᱹᱵ ᱛᱮᱜᱮ ᱤᱧ ᱮᱛᱚᱦᱚᱵ ᱠᱷᱚᱱᱟᱜ ᱫᱚ ᱛᱮᱦᱮᱧ ᱫᱚ ᱵᱟᱹᱧ ᱮᱱᱮᱡ ᱠᱟᱱᱟ᱾ ᱟᱨ ᱢᱟᱲᱟᱝ ᱵᱷᱤᱰᱤᱭᱳ ᱨᱮᱦᱚᱸᱧ ᱞᱟᱹᱭ ᱧᱚᱜ ᱟᱠᱟᱫ ᱯᱮ ᱜᱮᱭᱟ, ᱟᱨ ᱯᱷᱤᱴ ᱨᱮ ᱵᱟᱢ ᱛᱟᱦᱮᱱᱟ ᱟᱨᱮᱢ ᱮᱱᱮᱡᱼᱟ, ᱵᱮᱥ ᱦᱚᱸ ᱵᱟᱢ ᱮᱱᱮᱡ ᱫᱟᱲᱮᱭᱟᱜᱼᱟ, ᱵᱟᱢ ᱠᱷᱮᱞ ᱫᱟᱲᱮᱭᱟᱜᱼᱟ, ᱟᱨ ᱦᱚᱲ ᱦᱚᱸᱠᱚ ᱞᱟᱸᱫᱟ ᱟᱢᱟ᱾ ᱟᱨ ᱦᱚᱲ ᱢᱟ ᱵᱮᱥᱮᱢ ᱠᱷᱮᱞ ᱠᱷᱟᱱ ᱢᱟ ᱠᱚ ᱥᱟᱨᱦᱟᱣ ᱢᱮᱭᱟ, ᱟᱨ ᱵᱮᱥ ᱵᱟᱢ ᱠᱷᱮᱞ ᱠᱷᱟᱱ ᱢᱟ ᱟᱹᱰᱤ ᱢᱟ ᱴᱷᱤᱠ ᱠᱚ ᱨᱩᱦᱮᱫ ᱦᱟᱹᱥᱩ ᱟᱢᱟ᱾ ᱟᱨ ᱠᱷᱮᱞ ᱡᱤᱱᱤᱥ ᱦᱚᱸ ᱟᱹᱰᱤ ᱠᱚᱥᱴᱚ ᱡᱤᱱᱤᱥ ᱠᱟᱱᱟ᱾ ᱟᱨ ᱚᱱᱠᱟ ᱢᱮᱱ ᱞᱮᱠᱷᱟᱱ ᱫᱚ ᱱᱚᱜᱼᱚ ᱱᱚᱝᱠᱟ ᱫᱟᱲᱮᱭᱟᱜ ᱠᱷᱟᱱᱮᱢ ᱥᱟᱨᱦᱟᱣ ᱢᱮᱭᱟ ᱠᱚ, ᱵᱟᱢ ᱫᱟᱲᱮᱭᱟᱜ ᱠᱷᱟᱱ ᱨᱩᱦᱮᱫ ᱢᱮᱭᱟ ᱠᱚ, ᱪᱮᱫ ᱠᱚ ᱦᱟᱱᱟ ᱱᱟᱣᱟ, ᱟᱹᱰᱤ ᱢᱩᱥᱠᱤᱞ ᱠᱟᱛᱷᱟ᱾ ᱟᱫᱚ ᱮᱛᱚᱦᱚᱵ ᱢᱮᱪ ᱫᱚ ᱱᱟᱦᱟᱜ ᱫᱟᱲᱮ ᱧᱚᱜ ᱦᱩᱭ ᱟᱠᱟᱱᱟ, ᱟᱨ ᱛᱮᱦᱮᱧ ᱜᱮ ᱱᱟᱦᱟᱜ ᱢᱩᱪᱟᱹᱫ ᱢᱟᱦᱟ, ᱯᱷᱟᱭᱱᱟᱞ ᱢᱟᱦᱟ ᱫᱤᱱ ᱫᱚ᱾ ᱟᱫᱚ ᱠᱚᱲᱟ ᱠᱚ ᱱᱤᱛᱚᱜ ᱨᱮᱥᱴ ᱵᱟᱲᱟ ᱧᱚᱜ ᱟᱠᱟᱫ ᱠᱚ, ᱟᱨ ᱱᱮᱠᱥᱴ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱟᱨ ᱛᱮᱦᱮᱧ ᱢᱩᱪᱟᱹᱫ ᱢᱟᱦᱟ, ᱯᱷᱟᱭᱱᱟᱞ ᱢᱟᱦᱟ ᱫᱤᱱ ᱨᱮ ᱪᱟᱢᱯᱤᱭᱟᱱ ᱫᱟᱲᱮᱭᱟᱜ ᱠᱟᱱᱟ ᱪᱮ ᱵᱟᱝᱟ᱾ ᱵᱩᱫᱷᱟᱹ ᱫᱟ᱾ ᱟᱨ ᱛᱮᱦᱮᱧ ᱟᱞᱮ ᱮᱜᱮᱱᱥᱴ ᱴᱤᱢ ᱨᱮᱫᱚ ᱯᱩᱨᱟᱹ ᱱᱟᱭᱡᱮᱨᱤᱭᱟ ᱠᱚ ᱛᱟᱦᱮᱸ ᱞᱮᱱᱟ, ᱢᱟᱱᱮ ᱛᱤᱱᱟᱹᱜ ᱴᱤ ᱠᱚ ᱛᱟᱦᱮᱸ ᱞᱮᱱᱟ ᱵᱩᱫᱷᱟᱹ ᱫᱟ? ᱯᱩᱱᱭᱟᱹ ᱠᱚ ᱛᱟᱦᱮᱸ ᱞᱮᱱᱟ ᱛᱟᱦᱮᱸᱫ᱾ ᱯᱩᱱᱭᱟᱹ, ᱚ ᱦᱚᱸ᱾ ᱟᱨ ᱟᱞᱮᱭᱟᱜ ᱴᱤᱢ ᱨᱮᱫᱚ ᱢᱤᱫᱴᱟᱝ ᱱᱟᱭᱡᱮᱨᱤᱭᱟ ᱢᱮᱱᱟᱭᱟ, ᱦᱮᱸᱫᱮ ᱦᱚᱲ᱾ ᱟᱞᱮᱭᱤᱡ ᱫᱚ ᱱᱩᱭ ᱫᱚ ᱤᱱᱰᱤᱭᱟ ᱱᱟᱭᱡᱮᱨᱤᱭᱟ ᱠᱟᱱᱟᱭ᱾ ᱦᱳᱭ᱾ ᱛᱮᱦᱮᱧ ᱫᱚ ᱨᱚᱧᱡᱤᱛ ᱵᱚᱠᱚᱧ ᱫᱚ ᱮᱛᱚᱦᱚᱵ ᱨᱮ ᱢᱤᱫᱴᱟᱝ ᱜᱳᱞ ᱠᱮᱜᱼᱟ, ᱟᱨ ᱵᱟᱹᱦᱩ ᱯᱟᱞᱮᱫ ᱟᱹᱰᱤ ᱥᱟᱹᱜᱩᱱ ᱠᱟᱛᱮᱫ ᱜᱮ ᱵᱷᱮᱡᱟ ᱟᱠᱟᱫᱮᱭᱟ, ᱚᱱᱟᱛᱮ ᱛᱮᱦᱮᱧᱟᱜ ᱯᱨᱚᱛᱷᱚᱢ ᱠᱷᱮᱞ ᱨᱮ ᱯᱩᱨᱟᱹ ᱟᱡᱟᱜ ᱡᱟᱸᱜᱟ ᱛᱮ ᱯᱨᱚᱛᱷᱚᱢ ᱜᱳᱞ ᱮᱱᱟ᱾ ᱵᱚᱠᱚᱧ, ᱦᱮᱸ᱾ ᱟᱨ ᱪᱮᱫ ᱞᱮᱠᱟ? ᱵᱟᱹᱦᱩ ᱯᱩᱨᱟᱹ ᱥᱟᱹᱜᱩᱱ ᱠᱟᱛᱮᱫ ᱜᱮ ᱵᱷᱮᱡᱟ ᱟᱠᱟᱫ ᱢᱮᱭᱟ? ᱦᱳᱭ, ᱦᱮᱸ? ᱤᱧ ᱫᱚ᱾ ᱟᱨ ᱵᱟᱹᱦᱩ ᱠᱟᱹᱴᱤᱡ ᱮᱢ ᱞᱟᱹᱭ ᱧᱚᱜ ᱟᱭ ᱠᱟᱱᱟ ᱪᱮ ᱵᱟᱝ? ᱯᱨᱚᱛᱷᱚᱢ ᱨᱮ ᱤᱧ ᱜᱤᱧ ᱜᱳᱞ ᱠᱮᱜᱼᱟ ᱢᱮᱱᱛᱮ᱾ ᱯᱷᱳᱱ ᱵᱟᱭ ᱨᱤᱥᱤᱵᱷᱟ, ᱚᱱᱟᱜᱤᱧ ᱯᱷᱳᱱ ᱧᱚᱜ ᱟᱭ ᱠᱟᱱᱟ ᱠᱟᱹᱡ᱾ ᱚ, ᱟᱫᱚ ᱠᱩᱥᱤ ᱫᱷᱟᱨᱟ ᱵᱩᱡᱷᱟᱹᱣ ᱢᱟ᱾ ᱟᱫᱚ ᱪᱮᱫ ᱠᱟᱹᱢᱤ ᱠᱚᱨᱮ ᱪᱚ ᱢᱮᱱᱟᱭ ᱠᱷᱟᱱ᱾ ᱦᱳᱭ, ᱦᱳᱭ᱾ ᱟᱨ ᱡᱟᱦᱟᱱᱟᱜ ᱯᱮ ᱧᱮᱞᱮᱫᱼᱟ ᱛᱟᱵᱚᱱ ᱚᱱᱟ ᱛᱟᱹᱢᱵᱩ ᱞᱮᱠᱟ, ᱚᱱᱟ ᱫᱚ ᱱᱟᱦᱟᱜ ᱛᱟᱹᱢᱵᱩ ᱫᱚ ᱵᱟᱝ ᱠᱟᱱᱟ, ᱚᱱᱟ ᱛᱟᱹᱢᱵᱩ ᱵᱷᱤᱛᱟᱹᱨ ᱨᱮ ᱵᱚᱞ ᱮᱱᱮᱡ ᱦᱩᱭᱩᱜ ᱠᱟᱱᱟ᱾ ᱟᱨ ᱵᱮᱝᱜᱚᱞ ᱮᱨᱤᱭᱟ ᱢᱟ ᱱᱟᱦᱟᱜ ᱚᱫᱷᱤᱠᱟᱝᱥᱚ ᱡᱟᱭᱜᱟ ᱨᱮ ᱢᱟᱱᱮ ᱴᱤᱠᱤᱴ ᱥᱤᱥᱴᱮᱢ ᱜᱮ ᱮᱱᱮᱡ ᱦᱩᱭᱩᱜᱼᱟ ᱪᱮ, ᱚᱱᱟ ᱦᱤᱥᱟᱹᱵ ᱛᱮ ᱱᱟᱦᱟᱜ ᱠᱚ ᱛᱟᱹᱢᱵᱩ ᱟᱠᱟᱜᱼᱟ᱾ ᱟᱨ ᱰᱮᱨᱟ ᱫᱚ ᱱᱟᱦᱟᱜ ᱱᱮᱜᱼᱮ ᱱᱮᱛᱮ ᱪᱟᱸᱫᱚ ᱨᱟᱠᱟᱵ ᱯᱟᱥᱴᱟ ᱨᱮᱞᱮ ᱰᱮᱨᱟ ᱧᱚᱜ ᱠᱟᱱᱟ ᱛᱮᱦᱮᱧ ᱫᱚ᱾ ᱟᱨ ᱛᱮᱦᱮᱧᱟᱜ ᱴᱤᱢ ᱨᱮᱫᱚ ᱢᱟᱱᱮ ᱚᱫᱷᱤᱠᱟᱝᱥᱚ ᱡᱚᱛᱚ ᱴᱤᱢ ᱨᱮᱜᱮ ᱱᱤᱭᱟᱹ ᱱᱟᱭᱡᱮᱨᱤᱭᱟ ᱫᱚ ᱢᱮᱱᱟᱜ ᱠᱚᱣᱟ᱾ ᱢᱟᱱᱮ ᱟᱞᱮᱭᱟᱜ ᱴᱤᱢ ᱨᱮᱜᱮ ᱱᱟᱦᱟᱜ ᱱᱟᱭᱡᱮᱨᱤᱭᱟ ᱠᱚᱫᱚ ᱵᱟᱹᱪᱩᱜ ᱠᱚᱣᱟ᱾ ᱟᱫᱚ ᱟᱞᱮᱭᱟᱜ ᱴᱤᱢ ᱨᱮᱫᱚ ᱢᱤᱫᱴᱟᱜ ᱜᱮ ᱱᱟᱦᱟᱜ ᱱᱟᱭᱡᱮᱨᱤᱭᱟ ᱢᱮᱱᱟᱭᱟ, ᱚᱡᱚᱭ, ᱤᱱᱰᱤᱭᱟᱱ ᱱᱟᱭᱡᱮᱨᱤᱭᱟ ᱠᱟᱱᱟ ᱱᱟᱦᱟᱜ᱾ ᱦᱮᱸ? ᱩᱱᱤ ᱛᱟᱨᱟᱝ᱾ ᱚᱡᱚᱭ ᱫᱟ, ᱟᱹᱰᱤ ᱦᱮᱸᱫᱮ ᱜᱮ ᱧᱮᱞᱮᱫ ᱢᱮ ᱫᱚ, ᱯᱩᱨᱟᱹ ᱱᱟᱭᱡᱮᱨᱤᱭᱟ ᱞᱮᱠᱟ ᱜᱮ᱾ ᱟᱫᱚ ᱚᱡᱚᱭ ᱠᱟᱱᱟ ᱱᱟᱦᱟᱜ ᱱᱩᱭ ᱫᱚ᱾ ᱟᱪᱪᱷᱟ, ᱜᱷᱟᱴᱥᱤᱞᱟ ᱡᱷᱟᱲᱠᱷᱚᱸᱰ ᱟᱹᱛᱩ ᱫᱤᱥᱚᱢ ᱫᱚ ᱛᱟᱭ᱾ ᱮᱱᱛᱮ ᱜᱮ ᱪᱮ? ᱢᱚᱥᱟᱵᱚᱱᱤ᱾ ᱢᱚᱥᱟᱵᱚᱱᱤ, ᱟᱪᱪᱷᱟ᱾ I never thought I'd feel like this. Yeah. I never thought I'd feel like this. Ooh, never thought I could, yeah. I never thought I'd be on my shit, be on my. I'm spending my time in love like I shouldn't. No more struggling for more good. Yeah. I never thought I'd feel like this. Feel like, feel like this. Feel like, I never thought I'd feel like this. Feel like, feel like this. Feel like, I never thought I'd feel like this. I never thought I'd feel like this. Ooh, never thought I could, yeah. I never thought I'd be on my shit, be on my. I'm spending my time in love like I shouldn't. No more struggling, I'm all good, yeah. I never thought I'd feel like, feel like, feel like this. ᱵᱮᱝᱜᱚᱞ ᱫᱤᱥᱚᱢ ᱨᱮ ᱯᱩᱨᱟᱹ ᱯᱷᱟᱭᱱᱮᱞ ᱮᱱᱮᱡ ᱵᱟᱠᱷᱨᱟ ᱯᱩᱨᱟᱹ ᱱᱤᱛᱚᱜ ᱫᱚᱞᱮ ᱵᱚᱞᱚᱱ ᱠᱟᱱᱟ᱾ ᱟᱨ ᱴᱟᱭᱤᱢ ᱠᱚᱦᱚᱸ ᱱᱤᱛᱚᱜ ᱟᱹᱭᱩᱵᱚᱜ ᱪᱮᱛᱟᱱ ᱨᱮ, ᱟᱫᱚ ᱞᱟᱭᱤᱴ ᱠᱚ ᱞᱟᱜᱟᱣ ᱠᱟᱜᱼᱟ, ᱞᱟᱭᱤᱴ ᱞᱟᱜᱟᱣ ᱠᱟᱛᱮ ᱱᱟᱜ ᱯᱷᱟᱭᱱᱮᱞ ᱮᱱᱮᱡ ᱫᱚ ᱦᱩᱭᱩᱜᱼᱟ᱾ ᱟᱨ ᱟᱹᱰᱤ ᱢᱟᱨᱟᱝ ᱴᱩᱨᱱᱟᱢᱮᱱᱴ, ᱵᱤᱜᱽ ᱴᱩᱨᱱᱟᱢᱮᱱᱴ ᱠᱟᱱᱟ᱾ ᱯᱷᱟᱭᱱᱮᱞ ᱞᱮ ᱵᱚᱞᱚᱱ ᱠᱟᱱᱟ, ᱟᱹᱰᱤ ᱥᱚᱠᱛᱚ ᱵᱷᱤᱲ᱾ ᱦᱳᱭ, ᱦᱳᱭ᱾ ᱟᱨ ᱟᱹᱰᱤ ᱵᱷᱤᱲ ᱫᱚ᱾ ᱴᱷᱤᱠ ᱜᱮᱭᱟ, ᱯᱷᱟᱭᱱᱮᱞ ᱮᱱᱮᱡ ᱜᱮ ᱱᱟᱦᱟᱜ ᱪᱮᱫ ᱞᱮᱠᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱹᱭ ᱟᱯᱮᱭᱟᱹᱧ᱾ आगे, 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 आगे जाना, आगे जा। Team up, team up. ᱥᱟᱹᱫᱷᱩ ᱫᱟ᱾ ᱴᱷᱤᱠ ᱜᱮᱭᱟ, ᱢᱟ᱾ ᱯᱩᱨᱟᱹ ᱫᱚ ᱵᱟᱝ ᱢᱟᱱᱮ᱾ ᱟᱪᱪᱷᱟ, ᱱᱩᱭ ᱵᱚᱠᱚᱧ ᱢᱟ ᱞᱟᱹᱰᱩᱭ ᱤᱢᱟᱹᱧ ᱠᱟᱱᱟ᱾ ᱵᱤᱲᱤ, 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 ᱵᱤᱲᱤ᱾ ᱟᱫᱚ ᱱᱩᱭ ᱫᱚ ᱵᱩᱰᱷᱤ ᱞᱟᱹᱜᱤᱫ᱾ ᱥᱟᱺᱜᱤᱧ ᱫᱤᱥᱚᱢ ᱠᱷᱚᱱᱟᱜ ᱞᱟᱹᱰᱩ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱭᱢᱟ ᱥᱟᱨᱦᱟᱣ ᱜᱮ, ᱟᱹᱰᱤ ᱠᱩᱥᱤ ᱜᱤᱧ ᱵᱩᱡᱷᱟᱹᱣ ᱠᱮᱜᱼᱟ ᱟᱯᱮ ᱱᱚᱣᱟ ᱵᱮᱝᱜᱚᱞ ᱫᱤᱥᱚᱢ ᱦᱮᱡ ᱠᱟᱛᱮ ᱩᱱᱟᱹᱜ ᱥᱟᱯᱳᱨᱴ ᱫᱩᱞᱟᱹᱲ ᱯᱮ ᱪᱟᱞ ᱟᱹᱫᱤᱧᱟ, ᱟᱹᱰᱤ ᱟᱹᱰᱤ ᱥᱟᱨᱦᱟᱣ ᱜᱮ᱾ ᱦᱟᱱᱟ, ᱦᱟᱱᱟ᱾ ᱚᱱᱟ, ᱚᱱᱟ, ᱟᱪᱪᱷᱟ᱾ ᱟᱪᱪᱷᱟ, ᱢᱟ᱾ ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ᱾ ᱛᱮᱦᱮᱧ ᱢᱟ ᱛᱟᱵᱚᱱ ᱪᱟᱢᱯᱤᱭᱟᱱ ᱴᱤᱢ ᱞᱮ ᱵᱮᱱᱟᱣᱮᱱᱟ, ᱟᱹᱰᱤ ᱠᱩᱥᱤ ᱨᱟᱹᱥᱠᱟᱹ ᱵᱩᱡᱷᱟᱹᱣᱮᱱᱟ᱾ ᱟᱨ ᱱᱚᱣᱟ 2024 ᱨᱮᱱᱟᱜ ᱢᱟ ᱱᱚᱣᱟ ᱢᱟ ᱥᱮᱠᱮᱱᱰ ᱪᱟᱢᱯᱤᱭᱟᱱ ᱱᱚᱣᱟ ᱚᱥᱛᱤᱭᱟ ᱯᱷᱩᱴᱵᱚᱞ ᱴᱩᱨᱱᱟᱢᱮᱱᱴ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱛᱤᱱᱟᱹᱜ ᱢᱮᱱᱟᱜᱼᱟ? 2.5 ᱞᱟᱠᱷ᱾ ᱦᱮᱸ? 1.5 ᱞᱟᱠᱷ᱾ ᱵᱟᱝ, 2 ᱞᱟᱠᱷ, 2,50,000᱾ ᱟᱨ 2,50,000 ᱴᱟᱠᱟ ᱛᱮᱦᱮᱧ ᱞᱮ ᱪᱟᱢᱯᱤᱭᱟᱱ ᱮᱱᱟ᱾ ᱟᱫᱚ ᱯᱷᱮᱱᱥ ᱯᱷᱚᱞᱳᱭᱤᱝ ᱠᱚ ᱟᱹᱰᱤ ᱰᱷᱮᱨ ᱢᱮᱱᱟᱜ ᱠᱚᱣᱟ, ᱟᱹᱰᱤ ᱠᱩᱥᱤᱧ ᱵᱩᱡᱷᱟᱹᱣᱮᱫᱼᱟ, ᱟᱹᱰᱤ ᱥᱟᱯᱳᱨᱴ ᱫᱩᱞᱟᱹᱲ ᱠᱚ ᱪᱟᱞᱟᱜ ᱫᱤᱧᱟ ᱱᱚᱰᱮ ᱱᱚᱣᱟ ᱚᱥᱛᱤᱭᱟ ᱯᱷᱩᱴᱵᱚᱞ ᱴᱩᱨᱱᱟᱢᱮᱱᱴ ᱦᱮᱡ ᱠᱟᱛᱮ᱾ ᱟᱫᱚ ᱯᱩᱨᱟᱹ ᱴᱟᱭᱤᱢ ᱨᱮ ᱱᱟᱦᱟᱜ, ᱯᱩᱨᱟᱹ ᱞᱟᱥᱴ ᱴᱟᱭᱤᱢ ᱨᱮ ᱤᱧ ᱦᱚᱸ ᱵᱷᱤᱰᱤᱭᱳ ᱵᱮᱱᱟᱣ ᱞᱟᱹᱜᱤᱫ ᱪᱟᱱᱥ ᱤᱧ ᱧᱟᱢᱮᱫᱼᱟ, ᱥᱚᱢᱚᱭ ᱜᱮ ᱵᱟᱝᱟ, ᱮᱱᱛᱮᱫ ᱦᱚᱨᱚ ᱵᱚᱨᱚ ᱱᱚᱰᱮ ᱴᱟᱭᱤᱢ ᱜᱮ ᱵᱟᱝ ᱛᱮ ᱱᱟᱦᱟᱜ ᱱᱤᱛᱚᱜ ᱩᱛᱟᱹᱨ ᱵᱷᱤᱰᱤᱭᱳᱧ ᱵᱮᱱᱟᱣᱟ᱾ ᱟᱫᱚ ᱱᱩᱠᱩ ᱵᱤᱴᱤ ᱜᱤᱫᱽᱨᱟᱹ ᱛᱟᱠᱚ ᱤᱧ ᱵᱟᱠᱷᱨᱟ ᱞᱟᱹᱰᱩ ᱠᱚ ᱟᱹᱜᱩ ᱟᱠᱟᱫᱼᱟ᱾ ᱦᱮᱸ, ᱱᱚᱜᱼᱚᱭ ᱛᱟᱨᱟᱝ ᱱᱟᱦᱟᱜ᱾ ᱟᱫᱚ ᱱᱩᱠᱩ ᱵᱤᱴᱤ ᱜᱤᱫᱽᱨᱟᱹ ᱦᱚᱸ ᱟᱹᱰᱤ ᱟᱭᱢᱟ ᱤᱧ ᱯᱟᱦᱴᱟ ᱥᱮᱫ ᱠᱷᱚᱱᱟᱜ ᱫᱩᱞᱟᱹᱲᱤᱧ ᱪᱟᱞᱟᱫ ᱠᱚᱣᱟ, ᱢᱟᱱᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱫᱚ ᱵᱤᱴᱤ ᱜᱤᱫᱽᱨᱟᱹ, ᱢᱟᱥᱮ ᱞᱟᱹᱭ ᱯᱮ, ᱟᱯᱮ ᱫᱤᱥᱚᱢ ᱫᱚ ᱚᱠᱟ ᱥᱮᱫ? ᱟᱞᱮ ᱫᱚ ᱱᱚᱰᱮ ᱜᱮ, ᱠᱷᱚᱲᱤᱠᱟ ᱥᱮᱫ᱾ ᱠᱷᱚᱲᱤᱠᱟ ᱥᱮᱫ? ᱱᱟᱭᱟᱜᱨᱟᱢ᱾ ᱟᱪᱪᱷᱟ, ᱟᱨ ᱪᱮᱫ ᱛᱮ ᱱᱟᱦᱟᱜ ᱯᱮ ᱦᱮᱡ ᱟᱠᱟᱱᱟ? ᱟᱞᱮ ᱦᱚᱸ ᱜᱟᱹᱰᱤ ᱛᱮᱜᱮ ᱞᱮ ᱦᱮᱡ ᱟᱠᱟᱱᱟ᱾ ᱟᱪᱪᱷᱟ, ᱟᱪᱪᱷᱟ, ᱜᱟᱹᱰᱤ ᱛᱮᱜᱮ᱾ ᱟᱫᱚ ᱨᱩᱣᱟᱹᱲᱟ ᱱᱟᱦᱟᱜ ᱯᱮ ᱱᱤᱛᱚᱜ ᱯᱟᱪᱮ? ᱦᱮᱸ, ᱦᱮᱸ᱾ ᱟᱪᱪᱷᱟ, ᱴᱷᱤᱠ ᱜᱮᱭᱟ, ᱢᱟ ᱱᱚᱜᱼᱚ ᱱᱚᱝᱠᱟ ᱞᱟᱹᱰᱩ ᱠᱚᱯᱮ ᱮᱢᱟᱫᱤᱧᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱵᱟᱥᱟᱜ ᱜᱮ ᱵᱟᱯᱮ ᱢᱮᱱᱮᱜᱼᱟ, ᱵᱟᱥᱟᱜ ᱜᱮ ᱵᱟᱯᱮ ᱢᱮᱱᱮᱜᱼᱟ᱾ ᱵᱟᱥᱟᱜ ᱞᱮ ᱞᱟᱹᱭᱫᱟ, ᱵᱟᱝ ᱵᱟᱥᱟᱜ ᱠᱟᱱᱟ᱾ ᱟᱪᱪᱷᱟ, ᱴᱷᱤᱠ ᱜᱮᱭᱟ᱾ ᱵᱟᱥᱟᱜ ᱞᱮ ᱞᱟᱹᱭᱫᱟ᱾ ᱟᱪᱪᱷᱟ, ᱟᱪᱪᱷᱟ, ᱴᱷᱤᱠ ᱜᱮᱭᱟ᱾ ᱵᱟᱥᱠᱮ ᱫᱟᱠᱟ ᱡᱚᱢ ᱠᱟᱛᱮ ᱨᱩᱣᱟᱹᱲ ᱦᱩᱭ ᱠᱚᱜᱼᱟ ᱢᱟᱥᱮ᱾ ᱪᱮᱫ? ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ ᱜᱮ ᱛᱚᱵᱮ᱾ ᱟᱫᱚ ᱠᱚᱲᱟ ᱠᱚᱢ ᱮᱠᱞᱟ ᱛᱮᱢᱟ ᱵᱟᱭ ᱜᱟᱱᱚᱜᱼᱟ ᱵᱟᱥᱟᱜ ᱦᱚᱸ, ᱟᱫᱚ ᱠᱚᱲᱟ ᱠᱚᱜᱮ ᱪᱮᱫ ᱠᱚ ᱢᱮᱱᱮᱜᱼᱟ, ᱵᱟᱠᱷᱟᱱ ᱦᱟᱸᱜ ᱵᱟᱥᱟ ᱦᱩᱭᱩᱜᱼᱟ᱾ ᱟᱨ ᱵᱟᱠᱷᱟᱱ ᱟᱨᱦᱚᱸ ᱱᱚᱝᱠᱟ ᱜᱮ ᱱᱟᱦᱟᱜ ᱡᱚᱛᱚ ᱦᱚᱲ ᱜᱮ᱾ ᱮᱠᱞᱟ ᱫᱚ ᱵᱟᱝ᱾ ᱟᱪᱪᱷᱟ, ᱟᱨ ᱛᱮᱦᱮᱧ ᱫᱚ ᱛᱟᱵᱚᱱ ᱟᱹᱰᱤ ᱠᱩᱥᱤ ᱨᱟᱹᱥᱠᱟᱹ ᱨᱮᱱᱟᱜ ᱫᱤᱱ ᱠᱟᱱᱟ᱾ ᱟᱨ ᱪᱟᱢᱯᱤᱭᱟᱱ ᱴᱤᱢ ᱞᱮ ᱵᱮᱱᱟᱣ ᱮᱱᱟ ᱪᱮ, ᱟᱨ 2024 ᱨᱮᱱᱟᱜ ᱫᱚ ᱱᱚᱣᱟ ᱟᱞᱮ ᱥᱮᱠᱮᱱᱰ ᱪᱟᱢᱯᱤᱭᱟᱱ ᱴᱤᱢ ᱞᱮ ᱵᱮᱱᱟᱣ ᱮᱱᱟ᱾ ᱟᱨ ᱟᱹᱰᱤ ᱠᱩᱥᱤ ᱨᱟᱹᱥᱠᱟᱹ ᱜᱮᱞᱮ ᱵᱩᱡᱷᱟᱹᱣ ᱠᱮᱜᱼᱟ ᱠᱤᱝᱯᱷᱤᱥᱚᱨ ᱴᱤᱢ ᱟᱨ ᱱᱚᱣᱟ ᱵᱮᱝᱜᱚᱞ ᱫᱤᱥᱚᱢ ᱦᱮᱡ ᱠᱟᱛᱮᱫ᱾ ᱟᱫᱚ ᱟᱞᱮ ᱴᱤᱢᱢᱮᱴ ᱠᱚᱲᱟ ᱠᱚ ᱱᱟᱦᱟᱜ ᱱᱩᱠᱩ, ᱟᱫᱚ ᱟᱞᱮ ᱢᱮᱱᱮᱡᱚᱨ ᱵᱚ ᱠᱩᱞᱤ ᱧᱚᱜᱮᱭᱟ ᱠᱟᱹᱴᱤᱡ, ᱛᱮᱦᱮᱧ ᱪᱮᱫ ᱞᱮᱠᱟ ᱵᱩᱡᱷᱟᱹᱣ ᱠᱮᱜᱼᱟ ᱠᱩᱥᱤ ᱨᱟᱹᱥᱠᱟᱹ᱾ ᱟᱨ ᱛᱮᱦᱮᱧ ᱫᱚ ᱟᱞᱮ ᱢᱮᱱᱮᱡᱚᱨ ᱟᱞᱮ ᱥᱟᱶᱛᱮ ᱦᱮᱡ ᱞᱮᱱᱟ, ᱟᱨ ᱱᱚᱣᱟ ᱢᱟᱲᱟᱝ ᱢᱮᱪ ᱫᱚ ᱵᱟᱭ ᱦᱮᱡ ᱞᱮᱱᱟ᱾ ᱚᱱᱟ ᱯᱩᱨᱱᱟᱯᱟᱱᱤ ᱫᱚ ᱱᱟᱦᱟᱜ ᱚᱸᱰᱮ ᱮᱠᱥᱤᱰᱮᱱᱴ ᱠᱚ ᱪᱮᱫ ᱠᱚ ᱦᱩᱭᱱᱟ, ᱢᱟᱲᱟᱝ ᱵᱷᱤᱰᱤᱭᱳ ᱨᱮᱯᱮ ᱧᱮᱞ ᱞᱮᱫ ᱜᱮᱭᱟ᱾ ᱟᱫᱚ ᱢᱮᱱᱮᱡᱚᱨ ᱜᱚᱢᱠᱮ ᱜᱮᱵᱚ ᱠᱩᱞᱤ ᱧᱚᱜᱮᱭᱟ, ᱟᱡᱟᱜ ᱢᱚᱪᱟᱛᱮ ᱪᱮᱫ ᱮ ᱞᱟᱹᱭ ᱧᱚᱜᱟ, ᱪᱮᱫ ᱞᱮᱠᱟ ᱠᱩᱥᱤ ᱨᱟᱹᱥᱠᱟᱹ ᱵᱩᱡᱷᱟᱹᱣ ᱠᱮᱜᱼᱟ ᱟᱞᱮ ᱢᱮᱱᱮᱡᱚᱨ, ᱠᱤᱝᱯᱷᱤᱥᱚᱨ ᱢᱮᱱᱮᱡᱚᱨ᱾ ᱢᱟᱥᱮ ᱫᱟ, ᱟᱢᱟᱜ ᱪᱮᱫ ᱠᱚ ᱢᱮᱱᱟ? ᱵᱟᱠᱷᱮᱬ ᱠᱟᱹᱴᱤᱡ ᱞᱟᱹᱭ ᱧᱚᱜ ᱢᱮ᱾ ᱥᱟᱱᱟᱢ ᱠᱚᱜᱮ ᱡᱚᱦᱟᱨ᱾ ᱦᱚᱸ᱾ ᱟᱨ ᱛᱮᱦᱮᱧ ᱫᱚ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱦᱚᱸ᱾ ᱦᱮᱸ ᱥᱮ? ᱦᱳᱭ ᱛᱚ᱾ ᱢᱟᱱᱮ ᱤᱧ, ᱢᱟᱱᱮ ᱛᱮᱦᱮᱧ ᱟᱵᱚᱣᱟᱜ ᱪᱟᱢᱯᱤᱭᱟᱱ ᱵᱮᱝᱜᱚᱞ ᱫᱤᱥᱚᱢ ᱦᱮᱡ ᱠᱟᱛᱮᱫ ᱢᱟᱱᱮ ᱪᱟᱢᱯᱤᱭᱟᱱ ᱵᱚᱱ ᱵᱮᱱᱟᱣ ᱮᱱᱟ᱾ ᱦᱳᱭ, ᱦᱳᱭ᱾ ᱟᱨ ᱫᱟᱨᱥᱚᱠ ᱠᱚᱠᱚ ᱟᱥᱟ ᱞᱟᱜᱼᱟ ᱡᱮ ᱵᱟᱝ ᱟᱯᱮ ᱛᱮᱦᱮᱧ ᱱᱤᱦᱟᱹᱛ ᱜᱮ ᱠᱤᱝᱯᱷᱤᱥᱟᱨ FC ᱯᱚᱴᱠᱟᱨ ᱢᱟᱱᱮ ᱱᱤᱦᱟᱹᱛ ᱜᱮ ᱯᱷᱟᱭᱱᱮᱞ ᱫᱟᱲᱮᱜ ᱯᱮ᱾ ᱦᱳᱭ ᱛᱚ᱾ ᱦᱮᱸ᱾ ᱯᱟᱵᱽᱞᱤᱠ ᱥᱟᱯᱳᱨᱴ ᱢᱟ ᱯᱩᱨᱟᱹ ᱥᱟᱯᱳᱨᱴ᱾ ᱢᱟᱱᱮ ᱟᱹᱰᱤ ᱡᱳᱨ ᱥᱟᱯᱳᱨᱴ ᱢᱮᱱᱟᱜ ᱠᱚᱣᱟ᱾ ᱥᱟᱯᱳᱨᱴ ᱢᱟ ᱵᱚᱦᱩᱛ ᱜᱮ᱾ ᱚᱱᱟ ᱥᱟᱶᱛᱮ ᱤᱧ ᱦᱚᱸ ᱟᱹᱰᱤ ᱡᱳᱨ ᱥᱟᱯᱳᱨᱴ, ᱟᱯᱮ ᱦᱚᱸ ᱥᱟᱯᱳᱨᱴ, ᱢᱟᱱᱮ ᱡᱮᱛᱮ ᱦᱚᱲ ᱛᱮ ᱛᱮᱦᱮᱧ ᱣᱤᱱᱟᱨ ᱴᱤᱢ ᱵᱚᱱ ᱵᱮᱱᱟᱣ ᱠᱮᱜᱼᱟ᱾ ᱟᱫᱚ ᱚᱱᱟᱜᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱦᱮᱸ ᱥᱮ? ᱦᱳᱭ ᱛᱚ᱾ ᱡᱚᱛᱚ ᱩᱱᱟᱹᱜ ᱢᱟᱨᱟᱝ ᱴᱨᱚᱯᱷᱤ ᱦᱚᱸᱵᱚᱱ ᱤᱫᱤ ᱛᱚᱨᱟᱭᱮᱜᱼᱟ᱾ ᱦᱳᱭ, ᱦᱳᱭ᱾ ᱪᱟᱢᱯᱤᱭᱟᱱ ᱦᱚᱸ ᱛᱟᱵᱚᱱ ᱛᱮᱦᱮᱧ ᱪᱟᱢᱯᱤᱭᱟᱱ ᱮᱱᱟ, ᱦᱮᱸ ᱥᱮ? ᱦᱳᱭ, ᱦᱳᱭ᱾ ᱛᱚ ᱛᱮᱦᱮᱧ ᱠᱷᱚᱱᱟᱜ ᱡᱟᱦᱟᱸ ᱨᱮᱜᱮ ᱠᱷᱚᱱ ᱟᱵᱚ ᱵᱚᱱ ᱪᱟᱞᱟᱜᱼᱟ, ᱚᱸᱰᱮ ᱜᱮ ᱟᱵᱚ ᱢᱟᱱᱮ ᱱᱚᱣᱟ ᱡᱩᱱᱩᱱ, ᱛᱮᱦᱮᱧᱟᱜ ᱡᱩᱱᱩᱱ ᱡᱟᱦᱟᱸ ᱠᱷᱮᱞ ᱨᱮᱱᱟᱜ, ᱢᱟᱱᱮ ᱵᱮᱥ ᱵᱮᱥ ᱴᱤᱢ ᱡᱟᱦᱟᱸᱭ ᱵᱷᱩᱵᱟᱹ 11 ᱦᱩᱭᱱᱟ, SP 11, ᱱᱩᱠᱩ ᱫᱚ ᱟᱹᱰᱤ ᱴᱟᱠᱟ ᱛᱮᱦᱮᱧ ᱫᱚ ᱟᱹᱰᱤ ᱵᱮᱥ ᱵᱮᱥ ᱴᱤᱢ ᱥᱟᱞᱟᱜ ᱵᱚ ᱮᱱᱮᱡ ᱠᱮᱜᱼᱟ᱾ ᱵᱮᱝᱜᱚᱞ ᱮᱨᱤᱭᱟ ᱨᱮᱱ ᱟᱹᱰᱤ ᱴᱚᱯ ᱴᱚᱯ, ᱦᱳᱭ᱾ ᱱᱚᱝᱠᱟ ᱜᱮ ᱛᱮᱦᱮᱧ ᱠᱷᱚᱱᱟᱜ ᱫᱚ ᱟᱨ ᱜᱟᱯᱟ ᱢᱮᱭᱟᱝ ᱡᱟᱦᱟᱸ ᱛᱤᱥ ᱵᱚᱱ ᱠᱷᱮᱞᱟ, ᱢᱟᱱᱮ ᱴᱳᱴᱟᱞ ᱦᱟᱨᱮᱠ ᱡᱟᱭᱜᱟ ᱨᱮ, ᱢᱟᱱᱮ ᱱᱚᱣᱟ ᱩᱭᱦᱟᱹᱨ ᱠᱟᱛᱮ ᱵᱚᱱ ᱠᱷᱮᱞ ᱢᱟ᱾ ᱦᱮᱸ, ᱫᱚᱨᱥᱚᱠ ᱠᱚᱠᱚ ᱠᱩᱥᱤᱭᱟᱜᱼᱟ᱾ ᱦᱮᱸ, ᱟᱹᱰᱤ ᱯᱷᱮᱱ ᱦᱚᱸᱠᱚ ᱞᱟᱹᱭᱟ ᱡᱮ ᱟᱯᱮᱭᱟᱜ ᱟᱹᱰᱤ ᱰᱷᱤᱞᱟᱹ ᱥᱤᱞᱟᱹ ᱯᱮ ᱠᱷᱮᱞ ᱠᱟᱱᱟ, ᱥᱮ ᱱᱩᱭ ᱛᱟᱯᱮ ᱜᱷᱟᱢᱟᱱᱰᱟ, ᱱᱩᱭ ᱜᱷᱟᱢᱟᱱᱰᱟ᱾ ᱛᱮᱦᱮᱧ ᱚᱱᱟ ᱡᱟᱦᱟᱸ ᱫᱚᱨᱥᱚᱠᱟᱜ ᱦᱚᱸ ᱡᱟᱦᱟᱸ ᱠᱚᱢᱮᱱᱴ ᱠᱚ ᱢᱮᱱᱮᱫᱼᱟ ᱛᱟᱦᱮᱱᱚᱜ, ᱚᱱᱟ ᱛᱮᱦᱮᱧ ᱯᱨᱩᱯᱷ ᱠᱟᱛᱮ ᱵᱚᱱ ᱫᱮᱠᱷᱟᱣᱟᱫ ᱠᱚᱣᱟ ᱡᱮ ᱥᱟᱹᱫᱷᱩ ᱚᱠᱚᱭ ᱠᱟᱱᱟᱭ, ᱨᱚᱧᱡᱤᱛ ᱚᱠᱚᱭ ᱠᱟᱱᱟᱭ, ᱦᱳᱭ, ᱦᱳᱭ᱾ ᱡᱟᱦᱟᱸ ᱠᱚ ᱠᱚᱢᱮᱱᱴ ᱮᱫᱼᱟ, ᱮᱱᱠᱷᱟᱱ ᱚᱱᱟ ᱵᱚᱱ ᱵᱟᱲᱟᱭ ᱦᱚᱪᱚ ᱠᱚᱣᱟ᱾ ᱦᱳᱭ᱾ ᱛᱮᱦᱮᱧ ᱜᱮ ᱱᱟᱜ ᱚᱱᱟ ᱵᱮᱝᱜᱚᱞ ᱫᱤᱥᱚᱢ ᱦᱮᱡ ᱠᱟᱛᱮ ᱛᱮᱦᱮᱧ ᱦᱚᱞᱟ ᱜᱮᱵᱚᱱ ᱪᱟᱨᱪᱟ ᱠᱮᱜᱼᱟ, ᱛᱮᱦᱮᱧ ᱜᱮ ᱱᱟᱜ ᱚᱱᱟ ᱡᱤᱱᱤᱥᱴᱟ ᱯᱨᱩᱯᱷ ᱠᱟᱛᱮ ᱵᱚᱱ ᱫᱮᱠᱷᱟᱣᱮᱫᱼᱟ ᱡᱮ ᱟᱵᱚ ᱛᱮᱦᱮᱧ ᱚᱱᱟ ᱯᱷᱟᱭᱱᱮᱞ ᱵᱮᱝᱜᱚᱞ ᱫᱤᱥᱚᱢ ᱦᱮᱡ ᱠᱟᱛᱮ ᱯᱷᱟᱭᱱᱮᱞ ᱵᱚᱱ ᱤᱫᱤᱭᱟ᱾ ᱦᱮᱸ, ᱟᱨ ᱚᱱᱟ ᱡᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ, ᱛᱮᱦᱮᱧ ᱯᱷᱟᱭᱱᱮᱞ ᱵᱚᱱ ᱫᱟᱲᱮᱭᱮᱱᱟ᱾ ᱦᱮᱸ ᱥᱮ? ᱦᱳᱭ ᱛᱚ᱾ ᱟᱨᱚ ᱜᱟᱯᱟ ᱵᱟᱝ ᱢᱮᱭᱟᱝ ᱢᱮᱱᱟᱜᱼᱟ ᱟᱵᱚᱣᱟᱜ ᱦᱟᱸᱰᱮ ᱠᱷᱩᱞᱟ ᱴᱩᱨᱱᱟᱢᱮᱱᱴ ᱨᱮ, ᱚᱸᱰᱮ ᱦᱚᱸ ᱡᱟᱦᱟᱸ ᱞᱮᱠᱟ ᱵᱚᱱ ᱩᱢᱤᱫ ᱟᱠᱟᱫ, ᱚᱸᱰᱮ ᱦᱚᱸ ᱯᱷᱟᱭᱱᱮᱞ ᱜᱮᱵᱚᱱ ᱫᱟᱲᱮᱭᱟᱜᱼᱟ᱾ ᱴᱷᱤᱠ ᱜᱮᱭᱟ᱾ ᱤᱱᱟᱹᱜᱮ ᱢᱮᱱ ᱠᱟᱛᱮ ᱟᱨ ᱱᱚᱝᱠᱟ ᱜᱮ ᱠᱳᱥᱤᱥ ᱡᱟᱹᱨᱤ ᱵᱚ ᱫᱚᱦᱚ ᱠᱟᱜᱼᱟ, ᱟᱨ ᱯᱟᱵᱽᱞᱤᱠ ᱡᱟᱦᱟᱸ ᱞᱮᱠᱟ ᱠᱚ ᱥᱟᱯᱳᱨᱴ ᱮᱫ ᱵᱚᱱᱟ, ᱟᱠᱚᱣᱟᱜ ᱟᱥᱟ ᱢᱚᱱᱮ ᱦᱚᱸᱵᱚ ᱯᱩᱨᱩᱱᱟ᱾ ᱟᱫᱚ ᱠᱤᱥᱟᱱ ᱫᱟ, ᱰᱩᱨᱟᱱᱰ ᱠᱚ ᱯᱞᱮᱭᱟᱨ ᱡᱟᱱᱮ ᱢᱟᱱᱮ, ᱟᱨ ᱠᱩᱪ ᱵᱚᱞᱱᱟ ᱪᱟᱦᱮᱸᱜᱮ ᱟᱯ? ᱵᱚᱦᱩᱛ ᱠᱷᱩᱥ᱾ ᱟᱨ ᱯᱩᱨᱟᱹ ᱪᱟᱣᱢᱤᱱ ᱠᱷᱟ ᱞᱤᱭᱟ ᱱᱟ? ᱮᱜᱽ ᱨᱳᱞ, ᱟᱪᱪᱷᱟ᱾ ᱴᱷᱤᱠ ᱜᱮᱭᱟ, ᱱᱚᱜᱼᱚᱭ ᱱᱟᱦᱟᱜ ᱪᱟᱢᱯᱤᱭᱟᱱ ᱴᱨᱚᱯᱷᱤ, ᱢᱟ ᱛᱩᱞ ᱧᱚᱜ ᱢᱟ᱾ ᱦᱟᱢᱟᱞ ᱜᱮᱭᱟ? ᱟᱨ ᱥᱚᱱᱟ ᱜᱮ ᱞᱟᱴᱷᱟ ᱟᱠᱟᱱᱟ ᱪᱮ? ᱦᱮᱸ? ᱟᱪᱪᱷᱟ, ᱠᱤᱝᱯᱷᱤᱥᱟᱨ FC ᱯᱚᱴᱠᱟ ᱦᱮᱯ ᱦᱮᱯ! ᱠᱤᱝᱯᱷᱤᱥᱟᱨ FC ᱯᱚᱴᱠᱟ ᱦᱮᱯ ᱦᱮᱯ! ᱠᱤᱝᱯᱷᱤᱥᱟᱨ ᱯᱚᱴᱠᱟ ᱦᱮᱯ ᱦᱮᱯ! ᱟᱪᱪᱷᱟ, ᱤᱧ ᱢᱮᱱᱮᱫᱼᱟ᱾ ᱟᱪᱪᱷᱟ, ᱪᱚᱞᱚ᱾ ᱛᱟᱦᱮᱱᱚᱜ, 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 ᱛᱟᱦᱮᱱᱚᱜ᱾ ᱟᱡ ᱠᱟᱴᱟᱣ ᱮᱱᱟ᱾ ᱢᱟ, ᱢᱟ, ᱦᱤᱡᱩᱜ ᱢᱮ᱾ ᱠᱤᱝᱯᱷᱤᱥᱟᱨ ᱯᱷᱩᱴᱵᱚᱞ ᱴᱤᱢ ᱦᱮᱯᱮ! ᱦᱩᱨᱮ! ᱦᱮᱯᱮ! ᱦᱩᱨᱮ! ᱦᱮᱯᱮ! ᱦᱩᱨᱮ! ᱟᱨ ᱛᱟᱵᱚᱱ ᱱᱤᱛᱚᱜ ᱫᱚ ᱟᱹᱰᱤ ᱥᱟᱺᱜᱤᱧ ᱥᱟᱯᱷᱟᱨ ᱯᱚᱨᱮ ᱥᱮᱴᱮᱨ ᱦᱩᱭᱱᱟ ᱥᱳᱱᱩ ᱰᱷᱟᱵᱟ᱾ ᱟᱨ ᱟᱹᱰᱤ ᱥᱟᱺᱜᱤᱧ ᱥᱟᱯᱷᱟᱨ ᱢᱟ ᱵᱮᱝᱜᱚᱞ ᱫᱤᱥᱚᱢ ᱠᱷᱚᱱᱟᱜ ᱱᱤᱛᱚᱜ ᱡᱷᱟᱲᱠᱷᱚᱸᱰ ᱫᱤᱥᱚᱢ ᱞᱮ ᱥᱮᱴᱮᱨ ᱜᱚᱫ ᱟᱠᱟᱱᱟ ᱱᱟᱦᱟᱜ᱾ ᱟᱨ ᱱᱚᱣᱟ ᱫᱚ ᱜᱷᱟᱴᱥᱤᱞᱟᱹ ᱨᱮ ᱱᱟᱦᱟᱜ ᱯᱟᱲᱟᱜ ᱠᱟᱱᱟ᱾ ᱱᱚᱣᱟ ᱫᱷᱟᱵᱟ ᱨᱮᱞᱮ ᱡᱚᱢ ᱢᱤᱫ ᱧᱚᱜᱟ ᱟᱨ ᱞᱮ ᱡᱮ ᱡᱟᱦᱟᱨᱚᱜᱼᱟ᱾ ᱡᱮ ᱡᱟᱦᱟᱨ ᱫᱚ ᱱᱟᱦᱟᱜ ᱵᱟᱝ, ᱦᱟᱛᱟᱨ ᱨᱮᱜᱮ ᱱᱟᱦᱟᱜ ᱞᱮ ᱥᱮᱱᱚᱜᱼᱟ ᱛᱮᱦᱮᱧ, ᱚᱸᱰᱮ ᱜᱮ ᱱᱟᱦᱟᱜ ᱞᱮ ᱵᱟᱥᱟ ᱰᱮᱨᱟᱜᱼᱟ᱾ ᱟᱨ ᱴᱟᱭᱤᱢ ᱫᱚ ᱱᱤᱛᱚᱜ ᱫᱚ 10:26, ᱟᱹᱰᱤ ᱞᱮᱴ ᱮᱱᱟ᱾ ᱛᱮᱦᱮᱧ ᱪᱟᱢᱯᱤᱭᱟᱱ ᱦᱤᱥᱟᱹᱵ ᱛᱮ ᱚᱸᱰᱮ ᱡᱟᱦᱟᱸ ᱨᱮ ᱴᱩᱨᱱᱟᱢᱮᱱᱴ ᱦᱩᱭᱱᱟ, ᱚᱸᱰᱮ ᱠᱟᱹᱴᱤᱡ ᱱᱟᱥᱮᱱᱟᱜ ᱟᱹᱰᱤ ᱜᱷᱟᱹᱲᱤᱠ ᱧᱚᱜ ᱦᱩᱭᱱᱟ, ᱚᱱᱟᱛᱮ ᱟᱹᱰᱤ ᱞᱮᱴ ᱨᱮᱞᱮ ᱥᱮᱴᱮᱨᱚᱜ ᱠᱟᱱᱟ ᱛᱟᱵᱚᱱ᱾ ᱟᱨ ᱱᱚᱜᱼᱚᱭ ᱱᱟᱦᱟᱜ ᱥᱳᱱᱩ ᱰᱷᱟᱵᱟ᱾ ᱟᱨ ᱠᱚᱲᱟ ᱠᱚᱦᱚᱸ ᱡᱚᱢ ᱵᱟᱲᱟ ᱠᱚ ᱪᱷᱩᱴᱟᱹᱣ ᱟᱠᱟᱱᱟ ᱛᱮᱦᱮᱧ ᱫᱚ᱾ ᱵᱚᱠᱚᱧ, ᱛᱮᱦᱮᱧ ᱫᱚ ᱪᱮᱫ ᱮᱢ ᱡᱚᱢ ᱦᱚᱪᱚᱭᱮᱫ ᱵᱚᱱᱟ? ᱵᱚᱠᱚᱧ, ᱪᱮᱫ ᱮᱢ ᱡᱚᱢ ᱦᱚᱪᱚᱭᱮᱫ ᱵᱚᱱᱟ ᱛᱮᱦᱮᱧ? ᱫᱟᱲᱮᱭᱟᱜ ᱠᱟᱱ ᱫᱚᱵᱚ? ᱦᱮᱸ? ᱟᱪᱪᱷᱟ᱾ ᱢᱚᱴᱚᱱ ᱜᱮ ᱥᱮᱴᱮᱨ ᱠᱟᱱᱟ ᱛᱚ? ᱟᱫᱚᱧ ᱢᱮᱱᱟ, ᱛᱮᱦᱮᱧ ᱢᱟ ᱟᱹᱰᱤ ᱰᱷᱮᱨ ᱵᱚ ᱫᱟᱲᱮᱭᱮᱱᱟ ᱵᱮᱝᱜᱚᱞ ᱫᱤᱥᱚᱢ ᱨᱮ, ᱟᱫᱚ ᱰᱟᱝᱨᱤ ᱠᱚᱢ ᱡᱚᱢ ᱦᱚᱪᱚ ᱵᱚᱱᱟ ᱪᱮ? ᱛᱮᱦᱮᱧ ᱫᱚ ᱞᱟᱹᱴᱩ ᱫᱷᱟᱨᱟ ᱦᱟᱸᱜ᱾ ᱟᱪᱪᱷᱟ᱾ ᱟᱨ ᱛᱮᱦᱮᱧ ᱫᱚ ᱡᱚᱛᱚ ᱴᱤᱢ ᱨᱮᱜᱮ ᱱᱤᱜᱽᱨᱳ ᱠᱚ ᱛᱟᱦᱮᱸ ᱞᱮᱱᱟ ᱛᱟᱵᱚᱱ, ᱠᱷᱟᱹᱞᱤ ᱟᱞᱮ ᱴᱤᱢ ᱨᱮᱫᱚ ᱢᱤᱫᱴᱟᱜ ᱤᱱᱰᱤᱭᱟᱱ ᱱᱤᱜᱽᱨᱳ ᱜᱮ ᱢᱮᱱᱟᱭᱟ, ᱚᱡᱚᱭ, ᱢᱮᱱᱫᱚ ᱧᱩᱛᱩᱢ ᱫᱚ ᱚᱡᱚᱭ᱾ ᱟᱫᱚ ᱦᱟᱸᱜ ᱠᱟᱨᱞᱤᱥ ᱠᱚ ᱧᱩᱛᱩᱢ ᱫᱚᱨᱠᱟᱨ ᱛᱟᱦᱮᱸ ᱞᱮᱱᱟ᱾ ᱨᱟᱡᱟ ᱫᱟ, ᱯᱩᱨᱟᱹ ᱢᱚᱴᱚᱱ ᱜᱮ ᱥᱮᱴᱮᱨ ᱟᱠᱟᱱᱟ ᱛᱚ? ᱟᱪᱪᱷᱟ᱾ ᱟᱨ ᱢᱟᱰᱨᱩᱥ ᱵᱚᱠᱚᱧ ᱵᱷᱚᱵᱤᱥᱥᱚᱵᱟᱬᱤ ᱞᱟᱹᱭ ᱞᱮᱫ ᱛᱟᱦᱮᱸᱫ ᱢᱟᱲᱟᱝ ᱨᱮ, ᱫᱟᱲᱮᱭᱟᱜ ᱵᱚ ᱢᱟᱱᱮ ᱵᱚ ᱫᱟᱲᱮᱭᱟᱜᱼᱟ ᱛᱮᱦᱮᱧ ᱫᱚ᱾ ᱟᱫᱚ ᱢᱟᱰᱨᱩᱥ ᱵᱚᱠᱚᱧᱟᱜ ᱵᱷᱚᱵᱤᱥᱥᱚᱵᱟᱬᱤ ᱥᱟᱹᱨᱤ ᱟᱠᱟᱱᱟ᱾ ᱟᱨ ᱪᱮᱫ ᱠᱩᱠᱢᱩ ᱠᱚᱛᱮᱢ ᱧᱟᱢ ᱞᱮᱫᱼᱟ ᱪᱮ ᱪᱮᱫ ᱞᱮᱠᱟ ᱛᱮᱦᱮᱧ ᱵᱚ ᱫᱟᱲᱮᱭᱟᱜᱼᱟ ᱢᱮᱱᱛᱮ? ᱥᱮ ᱢᱚᱱᱮᱢ ᱜᱚᱴᱟ ᱞᱟᱜᱼᱟ ᱪᱮ ᱪᱮᱫ? ᱪᱮᱥᱴᱟ ᱦᱚᱸ ᱪᱮᱥᱴᱟ ᱦᱩᱭ ᱞᱮᱱᱟ ᱥᱮ ᱠᱩᱨᱩᱢᱩᱴᱩ᱾ ᱦᱳᱭᱛᱚ᱾ ᱪᱮᱥᱴᱟ ᱦᱩᱭ ᱞᱮᱱᱟ ᱛᱮᱦᱮᱧ ᱫᱚ᱾ ᱦᱳᱭᱛᱚ᱾ ᱟᱨ ᱰᱩᱨᱟᱱᱰ ᱠᱚ ᱯᱞᱮᱭᱟᱨ ᱦᱚᱸ ᱛᱮᱦᱮᱧ ᱟᱹᱰᱤ ᱠᱚᱰᱨᱟᱭ ᱠᱷᱮᱞ ᱠᱮᱜᱼᱟ᱾ ᱟᱨ ᱰᱩᱨᱟᱱᱰ ᱠᱚ ᱯᱞᱮᱭᱟᱨ ᱦᱚᱸ ᱟᱞᱮᱭᱤᱡ ᱢᱟ ᱱᱟᱭᱡᱮᱨᱤᱭᱟ ᱠᱷᱚᱱᱟᱜ ᱢᱟ ᱠᱚᱢ ᱵᱟᱝ ᱫᱚ ᱱᱩᱭ ᱦᱚᱸ᱾ कैसे खेले साधु? हाँ, बहुत अच्छा खेला। आप तो सेकंड हाफ में उतार रहे थे। और क्या करे, तबीयत भी ठीक नहीं है ना। ᱤᱧ ᱫᱚ ᱜᱟᱯᱟ ᱫᱚ ᱚᱲᱟᱜ ᱤᱧ ᱥᱮᱱ ᱧᱚᱜᱚᱜ ᱜᱮᱭᱟ᱾ ᱪᱮᱫ? ᱤᱧ ᱫᱚ ᱚᱲᱟᱜ ᱤᱧ ᱥᱮᱱ ᱧᱚᱜᱚᱜᱼᱟ ᱜᱟᱯᱟ᱾ ᱜᱟᱯᱟ ᱮᱢ ᱥᱮᱱ ᱧᱚᱜᱚᱜᱼᱟ? ᱦᱳᱭ᱾ ᱛᱮᱦᱮᱧᱟᱜ ᱚᱱᱟ ᱫᱟᱲᱮ ᱯᱩᱭᱥᱟᱹ ᱠᱟᱹᱴᱤᱡ ᱚᱲᱟᱜ ᱮᱢ ᱤᱫᱤ ᱥᱮᱴᱮᱨ ᱚᱴᱚ ᱧᱚᱜ ᱠᱟᱜ ᱵᱟᱪᱮ᱾ ᱚᱱᱟ ᱨᱤᱧ ᱢᱮᱱᱮᱫ ᱠᱟᱱᱟ᱾ ᱦᱳᱭ ᱛᱚ᱾ ᱟᱨ ᱛᱟᱵᱚᱱ ᱦᱟᱛᱟ ᱵᱟᱡᱟᱨ ᱥᱮᱴᱮᱨ ᱠᱟᱛᱮ ᱛᱮᱦᱮᱧ ᱫᱚ ᱦᱩᱭᱩᱜ ᱠᱟᱱᱟ 3 ᱛᱟᱹᱨᱤᱠᱷ, ᱵᱟᱝ, 3 ᱛᱟᱹᱨᱤᱠᱷ ᱪᱮ ᱛᱤᱱᱟᱹᱜ ᱫᱟ? ᱦᱳᱭ, 3 ᱛᱟᱹᱨᱤᱠᱷ ᱜᱮ᱾ ᱛᱟᱹᱨᱤᱠᱷ ᱠᱚᱧ ᱦᱤᱲᱤᱧᱮᱜᱼᱟ, ᱦᱚᱞᱟ ᱫᱚ ᱱᱟᱦᱟᱜ 2 ᱛᱟᱹᱨᱤᱠᱷ ᱛᱟᱦᱮᱸ ᱞᱮᱱᱟ᱾ ᱟᱫᱚ ᱦᱟᱛᱟ ᱵᱟᱡᱟᱨ ᱢᱟ ᱛᱟᱵᱚᱱ ᱟᱹᱰᱤ ᱧᱤᱫᱟᱹ ᱞᱮ ᱥᱮᱴᱮᱨ ᱮᱱᱟ, ᱦᱟᱱᱮ ᱧᱤᱫᱟᱹ 1:30 ᱵᱟᱡᱮ ᱞᱮᱠᱟ ᱜᱚᱫ ᱮᱱᱟ ᱥᱮᱴᱮᱨᱚᱜ ᱛᱮ᱾ ᱮᱱᱠᱷᱟᱱ ᱡᱟᱹᱯᱤᱫ ᱠᱮᱫ ᱞᱮ, ᱵᱷᱤᱰᱤᱭᱳ ᱠᱚ ᱵᱟᱝ ᱵᱮᱱᱟᱣ ᱦᱩᱭ ᱫᱟᱲᱮᱭᱟᱫᱼᱟ᱾ ᱟᱫᱚ ᱱᱤᱛᱚᱜ ᱩᱛᱟᱹᱨᱤᱧ ᱵᱮᱱᱟᱣᱮᱫᱼᱟ᱾ ᱟᱨ ᱦᱚᱞᱟ ᱢᱟ ᱚᱱᱮ ᱚᱱᱠᱟ ᱚᱥᱛᱤᱭᱟ ᱯᱷᱩᱴᱵᱚᱞ ᱴᱩᱨᱱᱟᱢᱮᱱᱴ ᱨᱮ ᱪᱟᱢᱯᱤᱭᱟᱱ ᱦᱩᱭᱱᱟ ᱵᱮᱝᱜᱚᱞ ᱫᱤᱥᱚᱢ, ᱟᱨ ᱯᱷᱟᱥᱴ ᱯᱨᱟᱭᱤᱡᱽ ᱞᱮᱠᱟᱛᱮ ᱛᱟᱦᱮᱸ ᱞᱮᱱᱟ 2,50,000 ᱟᱨ ᱥᱮᱠᱮᱱᱰ ᱛᱟᱦᱮᱸ ᱞᱮᱱᱟ 2 ᱞᱟᱠᱷ᱾ ᱟᱫᱚ ᱪᱟᱢᱯᱤᱭᱟᱱ ᱴᱤᱢ ᱞᱮ ᱵᱮᱱᱟᱣ ᱮᱱᱟ ᱟᱞᱮ 2024 ᱨᱮᱱᱟᱜ ᱱᱚᱣᱟ ᱥᱮᱠᱮᱱᱰ ᱵᱟᱨ ᱱᱟᱦᱟᱜ ᱞᱮ ᱪᱟᱢᱯᱤᱭᱟᱱᱚᱜ ᱠᱟᱱᱟ᱾ ᱟᱹᱰᱤ ᱠᱩᱥᱤ᱾ ᱟᱫᱚ ᱫᱟᱫᱟ ᱦᱚᱸ ᱱᱚᱰᱮ ᱜᱮᱞᱮ ᱵᱟᱥᱟ ᱰᱮᱨᱟᱭᱮᱱᱟ, ᱠᱚᱲᱟ ᱠᱚᱦᱚᱸ ᱡᱚᱛᱚ ᱜᱮ ᱱᱚᱰᱮ ᱜᱮᱞᱮ ᱵᱟᱥᱟ ᱰᱮᱨᱟᱭᱮᱱᱟ᱾ ᱱᱤᱛᱚᱜ ᱴᱟᱭᱤᱢ ᱥᱮᱛᱟᱜ ᱠᱟᱱᱟ, ᱟᱫᱚ ᱱᱤᱛᱚᱜ ᱫᱟᱫᱟ ᱪᱟᱭᱵᱟᱥᱟᱭ ᱥᱮᱱᱚᱜ ᱠᱟᱱᱟ᱾ ᱦᱳᱭ, ᱱᱟᱦᱟᱜ ᱱᱤᱛᱚᱜ ᱤᱧ ᱥᱮᱱᱚᱜ ᱠᱟᱱᱟ, ᱱᱤᱛᱚᱜ ᱰᱤᱭᱩᱴᱤ ᱛᱤᱧ ᱢᱮᱱᱟᱜᱼᱟ᱾ ᱰᱤᱭᱩᱴᱤ ᱛᱟᱭ ᱢᱮᱱᱟᱜᱼᱟ ᱟᱞᱮᱭᱟᱜ᱾ ᱟᱨᱚ ᱫᱷᱤᱱᱟᱹᱝ ᱱᱟᱦᱟᱜ ᱤᱧ ᱦᱤᱡᱩᱜᱼᱟ᱾ ᱦᱳᱭ, ᱥᱚᱨᱠᱟᱨ᱾ ᱪᱤᱠᱟᱹᱛᱮ ᱜᱟᱯᱟ ᱱᱟᱦᱟᱜ ᱟᱨᱚ ᱛᱟᱵᱚᱱ ᱢᱮᱪ ᱢᱮᱱᱟᱜᱼᱟ ᱥᱮ? ᱦᱳᱭ, ᱢᱟᱱᱮ, ᱦᱳᱭ᱾ ᱛᱚ ᱚᱱᱟ ᱦᱤᱥᱟᱹᱵ ᱛᱮ ᱱᱤᱛᱚᱜ ᱮᱠᱫᱚᱢ ᱡᱚᱢ ᱧᱩ ᱠᱟᱛᱮ ᱮᱠᱫᱚᱢ ᱴᱟᱭᱤᱴ ᱨᱮ ᱛᱟᱦᱮᱱ ᱯᱮ᱾ ᱦᱮᱸ, ᱜᱟᱯᱟ ᱡᱟᱦᱟᱸ ᱞᱮᱠᱟᱛᱮ ᱯᱷᱟᱭᱱᱮᱞ ᱵᱚᱱ ᱫᱟᱲᱮᱜ ᱢᱟ᱾ ᱫᱟᱲᱮᱜ ᱢᱟ, ᱦᱳᱭ ᱛᱚ᱾ ᱪᱤᱠᱟᱹᱛᱮ ᱡᱮᱛᱮ ᱫᱚᱨᱥᱚᱠ ᱠᱚ ᱱᱟᱦᱟᱜ ᱜᱟᱯᱟ ᱟᱵᱚᱣᱟᱜ ᱧᱮᱞ ᱞᱟᱹᱜᱤᱫ ᱠᱚ ᱡᱮᱛᱮ ᱜᱮᱠᱚ ᱩᱢᱤᱫ ᱟᱠᱟᱫ ᱡᱮ ᱵᱟᱝ ᱥᱮᱴ ᱴᱤᱢ ᱢᱮᱱᱟᱭᱟ ᱟᱨ ᱯᱩᱨᱟᱹ ᱥᱮᱴ ᱴᱤᱢ ᱮ ᱦᱤᱡᱩᱜ ᱠᱟᱱᱟ᱾ ᱦᱳᱭ ᱛᱚ᱾ ᱚᱱᱟ ᱟᱥᱟ ᱛᱮᱜᱮ ᱤᱧᱤᱧ ᱟᱥᱟᱭᱮᱫᱼᱟ ᱡᱮ ᱜᱟᱯᱟ ᱮᱠᱫᱚᱢ ᱡᱚᱢ ᱧᱩ ᱠᱟᱛᱮ ᱛᱟᱦᱮᱱ ᱯᱮ, ᱜᱟᱯᱟ ᱮᱠᱫᱚᱢ ᱯᱷᱟᱭᱱᱮᱞ ᱠᱷᱮᱞ ᱛᱮᱜᱮ ᱵᱚᱱ, ᱯᱷᱟᱭᱱᱮᱞ ᱫᱟᱲᱮ ᱛᱮᱜᱮ ᱦᱩᱭ ᱟᱵᱚᱱᱟ᱾ ᱟᱪᱪᱷᱟ᱾ ᱟᱪᱪᱷᱟ᱾ ᱴᱷᱤᱠ ᱜᱮᱭᱟ, ᱠᱩᱨᱩᱢᱩᱴᱩ ᱦᱚᱞᱟ ᱞᱮᱠᱟ ᱛᱮᱦᱮᱧ ᱦᱚᱸ, ᱟᱨᱦᱚᱸ ᱱᱮᱠᱥᱴ ᱢᱮᱪ ᱠᱩᱨᱩᱢᱩᱴᱩ ᱪᱷᱩᱴᱟᱹᱣ ᱨᱮᱜᱮ ᱵᱚ ᱛᱟᱦᱮᱱᱟ᱾ ᱦᱳᱭ, ᱦᱳᱭ᱾ ᱟᱫᱚ ᱴᱷᱤᱠ ᱜᱮᱭᱟ, ᱫᱟ ᱢᱟ ᱥᱮᱱᱚᱜ ᱢᱮ᱾ ᱟᱨ ᱟᱢ ᱢᱟ ᱥᱚᱨᱠᱟᱨ ᱜᱩᱛᱤ ᱠᱟᱱᱟᱢ᱾ ᱜᱩᱛᱤ ᱵᱟᱢ ᱠᱟᱹᱢᱤ ᱞᱮᱠᱷᱟᱱ ᱚᱠᱟᱨᱮ ᱱᱟᱦᱟᱜ ᱵᱟᱭ ᱜᱟᱱᱚᱜᱼᱟ ᱥᱮ? ᱵᱟᱭ ᱜᱟᱱᱚᱜᱼᱟ, ᱦᱳᱭ ᱛᱚ᱾ ᱦᱮᱸ᱾ ᱦᱳᱭ ᱛᱚ᱾ ᱵᱚᱞ ᱮᱱᱮᱡ ᱫᱚ ᱚᱱᱟ ᱜᱟᱯᱟ ᱵᱟᱢ ᱠᱷᱮᱞ ᱨᱮᱦᱚᱸ ᱱᱟᱦᱟᱜ, ᱦᱳᱭ, ᱢᱮᱭᱟᱝ ᱮᱢ ᱠᱷᱮᱞ ᱜᱟᱱᱚᱜᱼᱟ ᱱᱟᱦᱟᱜ᱾ ᱦᱳᱭ, ᱟᱨ ᱱᱚᱣᱟ ᱢᱟ ᱵᱟᱭ ᱜᱟᱱᱚᱜᱼᱟ᱾ ᱥᱚᱨᱠᱟᱨᱤ ᱜᱮᱞᱟ ᱫᱚ ᱵᱟᱭ ᱜᱟᱱᱚᱜᱼᱟ ᱥᱮ? ᱵᱟᱭ ᱜᱟᱱᱚᱜᱼᱟ, ᱦᱳᱭ ᱛᱚ᱾ ᱟᱪᱪᱷᱟ, ᱴᱷᱤᱠ ᱜᱮᱭᱟ, ᱫᱟ ᱢᱟ ᱛᱚᱵᱮ ᱥᱮᱱᱚᱜ ᱢᱮ, ᱵᱮᱥ ᱛᱮ ᱱᱟᱯᱟᱭ ᱛᱮ᱾ ᱴᱷᱤᱠ ᱜᱮᱭᱟ, ᱦᱳᱭ᱾ ᱛᱚ᱾ ᱟᱨ ᱠᱚᱲᱟ ᱠᱚᱦᱚᱸ ᱱᱤᱛᱚᱜ ᱫᱚ ᱮᱵᱷᱮᱱ ᱤᱫᱤ ᱜᱚᱫ ᱮᱱᱟ ᱠᱚ, ᱥᱤᱢ ᱠᱚᱢᱟ ᱠᱚ ᱨᱟᱜ ᱠᱮᱜᱼᱟ᱾ ᱟᱨ ᱨᱚᱡᱤᱛ ᱵᱚᱠᱚᱧ ᱦᱚᱸ ᱛᱮᱦᱮᱧ ᱫᱚ ᱡᱟᱹᱯᱤᱫ, ᱯᱷᱤᱞᱢ ᱮ ᱧᱮᱞ ᱧᱚᱜᱮᱜᱼᱟ ᱠᱟᱹᱴᱤᱡ᱾ ᱟᱨ ᱵᱚᱠᱚᱧ ᱪᱮᱫ ᱞᱮᱠᱟ? ᱯᱩᱨᱟᱹ ᱴᱷᱤᱠ ᱜᱮᱭᱟ ᱛᱚ? ᱴᱷᱤᱠ ᱜᱮᱭᱟ᱾ ᱦᱚᱞᱟ ᱯᱩᱨᱟᱹ ᱠᱷᱮᱞᱮᱢ ᱫᱮᱠᱷᱟᱣ ᱠᱮᱫᱟ ᱛᱚ? ᱦᱮᱸ, ᱢᱚᱴᱟᱢᱩᱴᱤ ᱫᱟᱲᱮᱭᱮᱱᱟ ᱚᱱᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ ᱦᱚᱪᱮ᱾ ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ ᱛᱟᱵᱚᱱ ᱢᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱟᱨ ᱡᱟᱹᱥᱛᱤ ᱦᱚᱸ ᱞᱚᱢᱵᱟ ᱦᱚᱸ ᱞᱚᱢᱵᱟᱜ ᱠᱟᱱᱟ ᱵᱷᱤᱰᱤᱭᱳ ᱦᱚᱸ᱾ ᱟᱫᱚ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱟ ᱢᱩᱪᱟᱹᱫ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾